ᱵᱚᱭᱦᱟ, ᱵᱮᱲᱟ ᱢᱟ ᱯᱩᱨᱩᱵ ᱥᱮᱫ ᱠᱷᱚᱱ ᱜᱮᱭ ᱨᱟᱠᱟᱵᱼᱟ, ᱱᱚᱣᱟ ᱫᱚ ᱮᱠᱟᱞ ᱥᱟᱹᱨᱤ ᱠᱟᱛᱷᱟ ᱠᱟᱱᱟ᱾ ᱫᱷᱟᱹᱨᱛᱤ ᱡᱮ ᱯᱚᱪᱷᱤᱢ ᱥᱮᱫ ᱠᱷᱚᱱ ᱯᱩᱨᱩᱵ ᱞᱮᱠᱟᱛᱮ ᱟᱹᱪᱩᱨᱚᱜ ᱠᱟᱱᱟ, ᱚᱱᱟ ᱫᱚ ᱟᱵᱚ ᱵᱟᱵᱚᱱ ᱵᱩᱡᱷᱟᱹᱣ ᱫᱟᱲᱮᱭᱟᱜᱼᱟ᱾ ᱛᱟᱹᱨᱩᱵ ᱫᱚ ᱛᱟᱹᱨᱩᱵᱟᱜ ᱡᱤᱞ ᱵᱟᱭ ᱡᱚᱢᱟ, ᱢᱮᱱᱠᱷᱟᱱ ᱫᱷᱟᱹᱨᱛᱤ ᱨᱮᱱ ᱥᱚᱨᱮᱥ ᱡᱤᱣᱤᱭᱟᱱ ᱢᱟᱹᱱᱢᱤ ᱟᱨ ᱢᱟᱹᱱᱢᱤ ᱢᱟᱹᱱᱢᱤ ᱛᱮᱜᱮ ᱵᱚᱱ ᱡᱚᱡᱚᱢ ᱠᱟᱱᱟ᱾ ᱮᱲᱮ ᱠᱟᱛᱷᱟ ᱫᱚ ᱟᱹᱰᱤ ᱦᱮᱲᱮᱢ ᱥᱚᱲᱚᱢ ᱜᱮ ᱟᱹᱭᱠᱟᱹᱜᱼᱟ, ᱚᱱᱟᱛᱮ ᱢᱟᱹᱱᱢᱤ ᱥᱩᱜᱟᱨ ᱟᱡᱟᱨ ᱦᱚᱸᱵᱚᱱ ᱡᱚᱴᱟᱣ ᱡᱚᱝ ᱠᱟᱱᱟ᱾ ᱵᱩᱞᱩᱝ ᱫᱚ ᱵᱟᱝ ᱠᱚ ᱛᱤᱡᱩᱭᱟ, ᱱᱚᱣᱟ ᱫᱚ ᱮᱠᱟᱞ ᱟᱹᱰᱤ ᱥᱟᱹᱨᱤ ᱠᱟᱛᱷᱟ ᱠᱟᱱᱟ᱾ ᱢᱟᱹᱱᱢᱤ ᱠᱟᱛᱷᱟ ᱥᱩᱢᱩᱱ ᱜᱮᱠᱚ ᱫᱩᱞᱟᱹᱲᱟᱜᱼᱟ, ᱚᱱᱟ ᱵᱮᱜᱚᱨ ᱵᱮᱣᱦᱟᱨ ᱢᱟ ᱡᱤᱵᱽ ᱡᱤᱭᱟᱹᱞᱤ ᱠᱷᱚᱱ ᱦᱚᱸ ᱥᱚᱨᱮᱥ ᱜᱮᱭᱟ᱾ ᱢᱚᱱᱮ ᱞᱮᱠᱷᱟᱱ ᱡᱷᱚᱛᱚᱣᱟᱜ ᱜᱮ ᱜᱟᱱᱚᱜᱼᱟ, ᱥᱟᱱᱟᱢ ᱦᱚᱲ ᱜᱮᱠᱚ ᱢᱮᱱᱟ, ᱢᱮᱱᱠᱷᱟᱱ ᱢᱚᱱᱮ ᱠᱟᱛᱮ ᱦᱚᱸ ᱵᱟᱝ ᱜᱟᱱᱚᱜᱼᱟ, ᱱᱚᱣᱟ ᱫᱚ ᱟᱹᱰᱤ ᱦᱮᱣᱮᱨ ᱜᱮ ᱟᱸᱡᱚᱢᱚᱜᱼᱟ᱾ ᱡᱟᱦᱟᱸᱭ ᱢᱮᱫ ᱫᱟᱜ ᱮ ᱡᱚᱨᱚᱭᱟ, ᱩᱱᱤ ᱫᱚ ᱢᱟᱨᱟᱝ ᱦᱚᱲ ᱵᱟᱭ ᱛᱮᱭᱟᱨ ᱫᱟᱲᱮᱭᱟᱜᱼᱟ᱾ ᱡᱟᱦᱟᱸᱭ ᱟᱭᱟᱜ ᱴᱟᱨᱜᱮᱴ ᱠᱷᱟᱹᱛᱤᱨ ᱩᱫᱽᱜᱟᱹᱨ ᱫᱟᱜ ᱮ ᱡᱚᱨᱚᱭᱟ, ᱩᱱᱤ ᱜᱮ ᱢᱤᱫ ᱫᱤᱱ ᱦᱤᱞᱳᱜ ᱟᱡ ᱞᱟᱹᱜᱤᱫ ᱡᱚᱢᱟᱜ ᱮ ᱛᱮᱭᱟᱨ ᱫᱟᱲᱮᱭᱟᱜᱼᱟ᱾ ᱟᱢ ᱵᱮᱜᱚᱨ ᱡᱟᱦᱟᱸᱭ ᱢᱤᱫ ᱵᱮᱲᱟ ᱦᱚᱸ ᱵᱟᱭ ᱛᱟᱦᱮᱸ ᱫᱟᱲᱮᱭᱟᱜ ᱛᱟᱦᱮᱸᱫ, ᱛᱟᱭᱱᱚᱢ ᱛᱮ ᱩᱱᱤ ᱜᱮ ᱟᱢ ᱵᱮᱜᱚᱨ ᱮᱴᱟᱜ ᱠᱩᱠᱢᱩ ᱧᱮᱞᱛᱮ ᱢᱤᱫ ᱵᱮᱲᱟ ᱦᱚᱸ ᱴᱟᱭᱤᱢ ᱵᱟᱝ ᱞᱟᱜᱟᱣ ᱟᱭᱟ᱾ ᱚᱠᱚᱭ ᱪᱚ ᱟᱹᱰᱤ ᱥᱟᱹᱨᱤ ᱠᱟᱛᱷᱟ ᱜᱮᱭ ᱢᱮᱱ ᱞᱮᱫᱟ, ᱫᱩᱠ ᱜᱮ ᱥᱟᱨᱥᱟᱣᱟᱭ ᱫᱩᱞᱟᱹᱲ ᱫᱚ, ᱢᱮᱱᱠᱷᱟᱱ ᱡᱟᱹᱥᱛᱤ ᱫᱩᱞᱟᱹᱲ ᱜᱮ ᱫᱩᱠᱮ ᱥᱤᱨᱡᱟᱹᱣᱟ᱾ ᱡᱟᱹᱥᱛᱤ ᱫᱩᱞᱟᱹᱲ ᱟᱸᱫᱷᱟᱛᱮ ᱢᱟᱹᱱᱢᱤ ᱟᱠᱚᱨᱮᱱ ᱦᱚᱲ ᱮᱲᱮ ᱞᱟᱹᱜᱤᱫ ᱛᱮ ᱫᱚᱦᱲᱟ ᱵᱟᱝ ᱠᱚ ᱩᱭᱦᱟᱹᱨᱟ᱾ ᱥᱟᱭᱜᱟᱫ ᱜᱮ ᱟᱸᱡᱚᱢᱚᱜ ᱨᱮᱦᱚᱸ ᱞᱟᱹᱭ ᱛᱚᱨᱟ ᱞᱟᱹᱠᱛᱤ ᱢᱮᱱᱟᱜᱼᱟ᱾ ᱯᱷᱳᱱ ᱡᱩᱜᱽ ᱨᱮ ᱚᱠᱟᱨᱮ ᱯᱷᱳᱱ ᱢᱮᱱᱟᱜᱼᱟ ᱵᱟᱢ ᱵᱩᱡᱷᱟᱹᱣ ᱫᱟᱲᱮᱭᱟᱜᱼᱟ, ᱢᱮᱱᱠᱷᱟᱱ ᱧᱮᱧᱮᱞ ᱦᱚᱲ ᱫᱚ ᱴᱷᱤᱠᱮ ᱵᱩᱡᱷᱟᱹᱣ ᱫᱟᱲᱮᱭᱟᱜᱼᱟ᱾ ᱩᱱᱤ ᱦᱚᱲ ᱜᱮ ᱟᱭᱟᱜ ᱫᱚᱭ ᱪᱳᱠᱳᱭᱟ ᱟᱨ ᱦᱚᱲᱟᱜ ᱫᱚᱭ ᱧᱮᱞ ᱧᱟᱢᱟ᱾ ᱵᱚᱭᱦᱟ, ᱢᱟᱹᱱᱢᱤ ᱢᱤᱫ ᱫᱷᱟᱣ ᱡᱚᱠᱷᱚᱱ ᱵᱷᱩᱞᱮ ᱠᱟᱹᱢᱤᱭᱟ, ᱚᱱᱟ ᱛᱟᱭᱱᱚᱢ ᱟᱨ ᱢᱤᱫ ᱫᱷᱟᱣ ᱵᱷᱩᱞ ᱠᱟᱹᱢᱤᱛᱮ ᱵᱷᱩᱞᱛᱮ ᱟᱭᱟᱜ ᱵᱷᱩᱞ ᱨᱮᱱᱟᱜ ᱠᱟᱛᱷᱟ ᱵᱟᱭ ᱩᱭᱦᱟᱹᱨᱟ᱾ ᱦᱚᱲ ᱫᱚ ᱵᱟᱵᱮᱨ ᱜᱮᱭ ᱪᱟᱞ ᱫᱟᱲᱮᱭᱟᱢᱟ, ᱫᱟᱨᱮ ᱜᱮᱭ ᱞᱮᱣᱮᱫ ᱫᱟᱲᱮᱭᱟᱢᱟ, ᱢᱮᱱᱠᱷᱟᱱ ᱯᱟᱹᱥᱤ ᱵᱟᱵᱮᱨ ᱫᱚ ᱟᱢ ᱟᱢ ᱛᱮᱜᱮᱢ ᱟᱨᱟᱣ ᱡᱚᱝᱟ᱾ ᱵᱚᱭᱦᱟ, ᱟᱢ ᱱᱚᱝᱠᱟ ᱠᱟᱹᱢᱤ ᱢᱮ, ᱦᱚᱲ ᱪᱮᱫ ᱠᱚ ᱢᱮᱱ ᱠᱮᱫᱟ ᱚᱱᱟ ᱫᱚ ᱟᱞᱚᱢ ᱟᱸᱡᱚᱢᱟ᱾ ᱟᱢ ᱪᱮᱫ ᱮᱢ ᱢᱮᱢᱮᱱ ᱠᱟᱱᱟ ᱚᱱᱟ ᱢᱟᱲᱟᱝ ᱟᱸᱡᱚᱢ ᱢᱮ᱾ ᱟᱢ ᱤᱫᱤ ᱠᱟᱛᱮᱫ ᱟᱢ ᱡᱟᱦᱟᱸᱢ ᱩᱭᱦᱟᱹᱨ ᱟᱠᱟᱫᱟ ᱚᱱᱟ ᱫᱚ ᱮᱴᱟᱜ ᱦᱚᱲ ᱫᱚ ᱵᱟᱭ ᱩᱭᱦᱟᱹᱨᱟ᱾ ᱚᱱᱟᱛᱮ ᱦᱚᱲᱟᱜ ᱢᱚᱪᱟ ᱵᱟᱝ ᱮᱴᱮᱫ ᱠᱟᱛᱮ ᱟᱢᱟᱜ ᱞᱩᱛᱩᱨ ᱢᱟᱲᱟᱝ ᱮᱥᱮᱫ ᱢᱮ᱾ ᱛᱮᱦᱮᱧ ᱠᱷᱚᱱ ᱜᱮ ᱟᱢ ᱡᱟᱦᱟᱸᱢ ᱴᱟᱨᱜᱮᱴ ᱟᱠᱟᱫᱟ ᱚᱸᱰᱮ ᱛᱟᱲᱟᱢ ᱮᱛᱚᱦᱚᱵ ᱢᱮ᱾ ᱢᱚᱱᱮ ᱩᱨᱤᱡ ᱠᱟᱛᱮ ᱫᱷᱩᱨᱟᱹᱜ ᱢᱮ ᱟᱨ ᱫᱷᱩᱨᱟᱹᱣ ᱞᱮᱠᱷᱟᱱᱮᱢ ᱯᱩᱨᱟᱹᱣ ᱜᱮᱭᱟ᱾ ᱢᱟ ᱮᱱᱠᱷᱟᱱ ᱵᱚᱭᱦᱟ, ᱟᱫᱚ ᱟᱞᱚᱢ ᱵᱤᱞᱚᱢᱟ᱾ ᱚᱠᱛᱚ ᱫᱚ ᱟᱢ ᱵᱟᱭ ᱛᱟᱺᱜᱤ ᱢᱮᱭᱟ᱾ ᱛᱚᱦᱚᱫᱚᱜ ᱨᱮᱦᱚᱸᱢ ᱟᱞᱚᱢ ᱯᱟᱹᱪᱷᱞᱟᱹᱜᱼᱟ᱾ ᱟᱢᱮᱢ ᱡᱤᱛᱠᱟᱹᱨᱚᱜ ᱜᱮᱭᱟ᱾ ᱟᱨ ᱟᱢᱮᱢ ᱡᱤᱛᱠᱟᱹᱨ ᱞᱮᱱᱠᱷᱟᱱ ᱤᱧᱟᱹᱜ ᱦᱚᱸ ᱡᱤᱛᱠᱟᱹᱨ, ᱤᱧᱟᱹᱜ ᱦᱚᱸ ᱡᱤᱛᱠᱟᱹᱨ᱾